ᱛᱟᱦᱮᱱ ᱠᱷᱟᱹᱛᱤᱨ ᱛᱮ ᱵᱷᱤᱰᱤᱭᱳ ᱵᱟᱝ ᱤᱧ ᱟᱯᱞᱳᱰ ᱫᱟᱲᱮ ᱟᱠᱟᱫᱟ, ᱚᱱᱟ ᱠᱷᱟᱹᱛᱤᱨ ᱛᱮ ᱤᱠᱟᱹᱧ ᱠᱷᱚᱡᱽ ᱠᱟᱱᱟ᱾ ᱱᱤᱛᱚᱜ ᱫᱚ ᱞᱟᱜᱟᱛᱟᱨ ᱜᱮ ᱵᱷᱤᱰᱤᱭᱳ ᱵᱚᱱ ᱧᱮᱞ ᱧᱟᱢᱟ, ᱛᱚᱵᱮ ᱪᱚᱞᱚ ᱵᱚᱱ ᱧᱮᱞ ᱠᱟᱜ ᱜᱮ ᱢᱤᱭᱩᱡᱤᱠ ᱵᱷᱤᱰᱤᱭᱳ ᱥᱟᱶᱛᱮ ᱟᱯᱰᱮᱴ, ᱞᱮᱴᱮᱥᱴ ᱱᱤᱭᱩᱡᱽ ᱟᱯᱰᱮᱴ ᱵᱚᱱ ᱟᱸᱡᱚᱢ ᱞᱮᱜᱮ᱾ ᱫᱤᱞᱞᱤ ᱫᱟᱝᱜᱟ ᱨᱮ ᱡᱚᱯᱲᱟᱣ ᱢᱮᱱᱟᱜ ᱠᱤᱱ ᱩᱢᱟᱨ ᱠᱷᱟᱞᱤᱫ ᱟᱨ ᱠᱷᱟᱞᱤᱫ ᱥᱚᱯᱷᱤ ᱛᱟᱹᱠᱤᱱ ᱨᱤᱦᱟᱹᱭ ᱮᱢᱟᱫ ᱠᱤᱱᱟ ᱠᱳᱨᱴ᱾ ᱱᱚᱣᱟ ᱢᱟᱲᱟᱝ ᱨᱮᱜᱮ ᱨᱤᱦᱟᱹᱭ ᱠᱤᱱ ᱧᱟᱢ ᱞᱮᱫᱟ, ᱢᱮᱱᱠᱷᱟᱱ ᱭᱩᱯᱤ ᱨᱮᱱᱟᱜ ᱠᱮᱥ ᱠᱷᱟᱹᱛᱤᱨ ᱛᱮ ᱟᱹᱭᱤᱱ ᱛᱟᱞᱟ ᱨᱮᱜᱮ ᱢᱮᱱᱟᱜ ᱟᱠᱟᱫ ᱠᱤᱱᱟ᱾ ᱜᱩᱜᱩᱞ ᱨᱮ ᱥᱤᱤᱳ ᱥᱩᱱᱫᱚᱨ ᱯᱤᱪᱟᱭ ᱯᱚᱫᱽᱢᱚᱵᱷᱩᱥᱚᱱ ᱛᱟᱞᱟᱛᱮ ᱢᱟᱹᱱ ᱟᱨ ᱥᱤᱨᱯᱟᱹ ᱠᱚ ᱪᱟᱞ ᱟᱫᱮᱭᱟ᱾ ᱵᱷᱟᱨᱚᱛ ᱥᱚᱨᱠᱟᱨ ᱥᱟᱨᱦᱟᱣᱮ ᱪᱟᱞ ᱥᱟᱶᱛᱮ ᱢᱮᱱ ᱟᱠᱟᱫᱮᱭᱟ ᱡᱮ ᱵᱷᱟᱨᱚᱛ ᱤᱧᱟᱹᱜ ᱚᱱᱛᱚᱨ ᱨᱮ ᱢᱮᱱᱟᱜᱼᱟ, ᱡᱟᱦᱟᱸ ᱨᱤᱧ ᱪᱟᱞᱟᱜᱼᱟ ᱥᱟᱶᱛᱮᱧ ᱤᱫᱤᱭᱟ᱾ ᱯᱟᱠᱤᱥᱛᱟᱱᱤ ᱠᱮᱯᱴᱮᱱ ᱵᱟᱵᱚᱨ ᱟᱡᱚᱢ 2022 ᱥᱟᱞ ᱨᱮᱱᱟᱜ ᱠᱨᱤᱠᱮᱴ ᱥᱚᱛᱚᱠ ᱨᱮᱠᱚᱨᱰ ᱮ ᱯᱟᱨᱚᱢ ᱠᱮᱫᱟ᱾ ᱚᱱᱟ ᱦᱚᱸ ᱥᱟᱛ ᱫᱷᱟᱣ ᱥᱚᱛᱚᱠ ᱮ ᱯᱟᱨᱚᱢ ᱠᱮᱫᱟ ᱤᱝᱞᱮᱱᱰ ᱵᱤᱨᱩᱫᱷ ᱛᱮ᱾ ᱨᱤᱞᱟᱭᱮᱱᱥ ᱤᱱᱰᱟᱥᱴᱨᱤ ᱨᱮᱱ ᱢᱩᱠᱮᱥ ᱟᱢᱵᱟᱱᱤ ᱢᱤᱫ ᱠᱚᱞᱮᱡᱽ ᱨᱮ ᱞᱮᱠᱪᱟᱨ ᱛᱟᱞᱟᱛᱮ ᱯᱟᱹᱴᱷᱩᱣᱟᱹ ᱠᱚᱭ ᱞᱟᱹᱭ ᱟᱠᱟᱫ ᱠᱚᱣᱟ, ᱱᱤᱛᱚᱜ ᱡᱟᱦᱟᱸ 4G ᱟᱨ 5G ᱨᱮᱱᱟᱜ ᱫᱩᱞᱫᱩᱞᱩ ᱪᱟᱞᱟᱜ ᱠᱟᱱᱟ, ᱢᱮᱱᱠᱷᱟᱱ ᱚᱱᱟ ᱠᱷᱚᱱ ᱵᱟᱹᱲᱛᱤ ᱜᱮ ᱢᱟᱛᱟᱡᱤ ᱟᱨ ᱯᱤᱛᱟᱡᱤ ᱠᱷᱚᱱ ᱢᱟᱲᱟᱝ ᱫᱚ ᱚᱠᱚᱭ ᱦᱚᱸ ᱵᱟᱹᱱᱩᱜ ᱠᱚᱣᱟ᱾ ᱟᱢᱮᱨᱤᱠᱟ ᱵᱤᱫᱮᱥ ᱢᱚᱱᱛᱨᱤ ᱮᱱᱴᱚᱱᱤ ᱠᱞᱤᱱᱴᱚᱱ ᱢᱮᱱ ᱠᱮᱫᱟᱭ, ᱱᱤᱛᱚᱜ ᱠᱷᱚᱱ ᱥᱟᱱᱟᱢ ᱫᱤᱥᱚᱢ ᱨᱮᱱᱟᱜ ᱫᱷᱚᱨᱢᱚ ᱛᱟᱞᱟᱛᱮ ᱡᱟ ᱵᱮᱵᱟᱹᱲᱤᱡ ᱵᱮᱵᱚᱦᱟᱨ ᱢᱮᱫ ᱥᱟᱢᱟᱝ ᱨᱮ ᱫᱚᱦᱚᱭᱟ, ᱚᱱᱠᱟᱱ ᱟᱨᱦᱚᱸ 12 ᱜᱚᱴᱟᱝ ᱫᱤᱥᱚᱢ ᱦᱚᱸᱭ ᱧᱩᱢ ᱦᱟᱢᱟ ᱟᱠᱟᱫᱟ᱾ ᱚᱱᱟ ᱠᱚᱫᱚ ᱦᱩᱭᱩᱜ ᱠᱟᱱᱟ ᱢᱟᱭᱱᱢᱟᱨ, ᱪᱤᱱ, ᱠᱤᱭᱩᱵᱟ, ᱮᱨᱤᱴᱨᱤᱭᱟ, ᱤᱨᱟᱱ, ᱱᱤᱠᱟᱨᱟᱜᱩᱣᱟ, ᱩᱛᱛᱚᱨ ᱠᱳᱨᱤᱭᱟ, ᱯᱟᱠᱤᱥᱛᱟᱱ, ᱨᱩᱥ, ᱥᱳᱣᱫᱤ ᱟᱨᱚᱵ, ᱛᱟᱡᱤᱠᱤᱥᱛᱟᱱ, ᱛᱩᱨᱠᱤᱢᱮᱱᱤᱥᱛᱟᱱ ᱮᱢᱟᱱ ᱠᱚ᱾ MH production YouTube channel ᱨᱮ ᱥᱮᱴᱮᱨᱚᱜ ᱠᱟᱱᱟ ᱨᱳᱢᱤᱭᱳ ᱟᱨ ᱨᱟᱱᱤ ᱫᱮᱣᱜᱚᱱ ᱛᱟᱹᱠᱤᱱᱟᱜ ᱱᱟᱣᱟ ᱮᱞᱵᱟᱢ ᱥᱮᱨᱮᱧ, ᱡᱟᱦᱟᱸ ᱫᱚ ᱢᱩᱪᱟᱹᱫ ᱫᱤᱱ᱾ ᱫᱚᱥᱟᱨ ᱫᱚ ᱩᱯᱷᱩᱞ ᱯᱷᱤᱞᱢᱥ ᱭᱩᱴᱤᱭᱩᱵ ᱪᱮᱱᱮᱞ ᱨᱮ ᱠᱤᱝ ᱵᱷᱟᱭ ᱟᱨ ᱫᱤᱯᱟ ᱥᱤᱝ ᱛᱟᱹᱠᱤᱱᱟᱜ ᱱᱟᱣᱟ ᱜᱮ ᱢᱤᱫᱴᱮᱱ ᱮᱞᱵᱟᱢ ᱥᱮᱴᱮᱨᱚᱜ ᱠᱟᱱᱟ, ᱡᱟᱦᱟᱸ ᱫᱚ ᱦᱮᱸᱫᱮ ᱵᱟᱱᱟ ᱧᱩᱛᱩᱢ ᱛᱮ᱾ ᱫᱩᱞᱟᱹᱲ ᱛᱮᱛᱟᱝ ᱚᱯᱷᱤᱥᱤᱭᱟᱞ ᱭᱩᱴᱤᱭᱩᱵ ᱪᱮᱱᱮᱞ ᱨᱮ ᱵᱤᱥᱟᱞ ᱟᱨ ᱡᱚᱭᱤᱛᱟ ᱛᱟᱹᱠᱤᱱᱟᱜ ᱱᱟᱣᱟ ᱢᱤᱫᱴᱮᱱ ᱮᱞᱵᱟᱢ ᱥᱮᱴᱮᱨᱚᱜ ᱠᱟᱱᱟ, ᱡᱟᱦᱟᱸ ᱫᱚ ᱮ ᱫᱩᱞᱟᱹᱲ ᱜᱟᱛᱮ ᱧᱩᱛᱩᱢ ᱛᱮ᱾ ᱥᱟᱨᱱᱟ ᱫᱩᱞᱟᱹᱲ ᱚᱯᱷᱤᱥᱤᱭᱟᱞ ᱭᱩᱴᱤᱭᱩᱵ ᱪᱮᱱᱮᱞ ᱨᱮ ᱥᱟᱛᱷᱤ ᱢᱮᱨᱮ ᱧᱩᱛᱩᱢ ᱛᱮ ᱯᱨᱮᱢ ᱫᱟ ᱟᱨ ᱢᱟᱨᱤᱭᱟ ᱛᱟᱹᱠᱤᱱᱟᱜ ᱱᱟᱣᱟ ᱮᱞᱵᱟᱢ ᱥᱮᱴᱮᱨᱚᱜ ᱠᱟᱱᱟ᱾ ᱛᱟᱺᱜᱤ ᱨᱮᱵᱚᱱ ᱛᱟᱦᱮᱱ ᱢᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱥᱟᱶᱛᱮ ᱱᱤᱭᱩᱡᱽ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱚᱛᱟ ᱫᱟᱵᱟᱣ ᱛᱟᱵᱚᱱ ᱯᱮ, ᱪᱮᱫᱟᱜ ᱥᱮ ᱡᱟᱦᱟᱸ ᱛᱤᱱ ᱜᱮ ᱱᱟᱣᱟ ᱵᱷᱤᱰᱤᱭᱳ ᱧᱟᱢᱚᱜᱼᱟ, ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ᱾